ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱥᱚᱜ ᱟᱹᱧ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱨᱮ᱾ ᱟᱨ ᱚᱱᱠᱟ ᱜᱮ ᱱᱚᱣᱟ ᱵᱷᱤᱰᱤᱭᱳ ᱨᱮ ᱢᱤᱫ ᱵᱟᱨᱭᱟ ᱠᱟᱹᱴᱤᱡ ᱠᱟᱹᱴᱤᱡ ᱤᱱᱯᱷᱚᱨᱢᱮᱥᱚᱱ ᱠᱚᱧ ᱟᱹᱜᱩ ᱵᱟᱲᱟᱭᱮᱫᱟ᱾ ᱛᱚ ᱛᱮᱦᱮᱧ ᱦᱚᱸ ᱟᱹᱰᱤ ᱟᱹᱰᱤ ᱤᱱᱯᱷᱚᱨᱢᱮᱥᱚᱱ ᱤᱧ ᱟᱹᱜᱩ ᱟᱠᱟᱫᱟ᱾ ᱮᱭᱥᱮ ᱫᱚ ᱛᱮᱦᱮᱧ ᱟᱛᱳ ᱥᱮᱫ ᱪᱟᱞᱟᱣ ᱠᱟᱛᱮ ᱟᱛᱳ ᱥᱮᱫ ᱠᱷᱚᱱ ᱢᱤᱫ ᱵᱟᱨ ᱠᱷᱚᱵᱚᱨ ᱠᱚ ᱠᱟᱞᱮᱠᱴ ᱨᱮᱭᱟᱜ ᱛᱟᱦᱮᱸ ᱠᱟᱱᱟ᱾ ᱵᱟᱨ ᱫᱤᱱ ᱠᱷᱚᱱ ᱛᱷᱚᱲᱟ ᱛᱟᱵᱤᱭᱚᱛ ᱠᱚ ᱠᱷᱟᱨᱟᱯ ᱧᱚᱜ ᱠᱟᱱ ᱛᱤᱧᱟᱹ, ᱨᱮᱭᱟᱲ ᱥᱟᱵ ᱟᱠᱟᱫᱤᱧᱟ, ᱚᱱᱟ ᱤᱭᱟᱹᱛᱮ ᱵᱟᱦᱨᱮ ᱵᱟᱹᱧ ᱫᱟᱬᱟ ᱫᱟᱲᱮᱭᱟᱜ ᱠᱟᱱᱟ᱾ ᱛᱚᱧ ᱦᱩᱫᱤᱥ ᱠᱮᱫᱟ ᱢᱤᱫᱴᱟᱝ ᱤᱱᱯᱷᱚᱨᱢᱮᱥᱚᱱ ᱟᱯᱮ ᱥᱟᱱᱟᱢ ᱠᱚᱧ ᱮᱢᱟ ᱯᱮᱭᱟ᱾ ᱟᱨ ᱡᱟᱹᱨᱩᱲ ᱜᱮᱭᱟ ᱱᱚᱣᱟ, ᱟᱭᱢᱟ ᱵᱚᱭᱦᱟ ᱠᱚ ᱱᱚᱝᱠᱟᱱᱟᱜ ᱤᱱᱯᱷᱚᱨᱢᱮᱥᱚᱱ ᱠᱷᱚᱱ ᱛᱷᱚᱲᱟ ᱵᱚᱧᱪᱤᱛ ᱠᱚ ᱛᱟᱦᱮᱱ ᱠᱟᱱᱟ ᱟᱨ ᱩᱱᱠᱩ ᱜᱮ ᱡᱟᱫᱟᱛᱟᱨ ᱟᱭᱢᱟ ᱞᱮᱠᱟᱱᱟᱜ ᱢᱩᱥᱠᱤᱞᱟᱜ ᱨᱮᱦᱚᱸ ᱠᱚ ᱯᱟᱲᱟᱜ ᱠᱟᱱ ᱛᱟᱵᱚᱱᱟ᱾ ᱛᱚ ᱟᱯᱮ ᱥᱟᱢᱟᱝ ᱨᱮ ᱟᱹᱰᱤ ᱟᱹᱰᱤ ᱚᱰᱤᱭᱳ ᱱᱟᱦᱟᱜ ᱤᱧ ᱯᱞᱮᱭᱟ, ᱚᱱᱟ ᱚᱰᱤᱭᱳ ᱟᱸᱡᱚᱢ ᱯᱮ, ᱤᱱᱟᱹ ᱠᱟᱛᱮ ᱵᱚᱱ ᱜᱟᱞᱢᱟᱨᱟᱣᱟ᱾ सर, मैं व्हाट्सएप की तरफ से बात कर रहा हूँ, व्हाट्सएप के हेड ऑफिस से। व्हाट्सएप की तरफ से मैंने कॉल की है, व्हाट्सएप कस्टमर ऑफिसर बात कर रहा हूँ न्यू दिल्ली से। आप जो अपने मोबाइल सेल के अंदर व्हाट्सएप यूज़ कर रहे हो, इसी व्हाट्सएप के नंबर पे आपका लॉटरी लगा है, प्राइज़ लगा है 25 लाख का व्हाट्सएप। ᱟᱸᱡᱚᱢ ᱠᱮᱫᱟ ᱯᱮ ᱚᱰᱤᱭᱳ ᱠᱞᱤᱯ, ᱟᱨ ᱱᱚᱣᱟ ᱨᱮ ᱪᱮᱫ ᱪᱮᱫ ᱠᱚ ᱨᱚᱲᱚᱜ ᱠᱟᱱᱟ ᱚᱱᱟ ᱯᱮ ᱟᱸᱡᱚᱢ ᱴᱷᱤᱠᱮᱫ ᱠᱟᱱ ᱜᱮ᱾ ᱛᱚ ᱟᱭᱢᱟ ᱦᱚᱲᱟᱜ ᱣᱟᱴᱥᱮᱯ ᱨᱮ ᱥᱮ ᱟᱭᱢᱟ ᱦᱚᱲᱟᱜ ᱱᱟᱢᱵᱟᱨ ᱨᱮ ᱣᱟᱴᱥᱮᱯ ᱨᱮ ᱱᱚᱝᱠᱟᱱᱟᱜ ᱚᱰᱤᱭᱳ ᱟᱨ ᱦᱤᱡᱩᱜ ᱠᱟᱱᱟ᱾ ᱛᱚ ᱱᱚᱝᱠᱟᱱᱟᱜ ᱠᱷᱚᱱ ᱵᱟᱧᱪᱟᱣ ᱨᱮ ᱛᱟᱦᱮᱱ ᱛᱟᱵᱚᱱ ᱯᱮ᱾ ᱱᱤᱛᱟᱜ ᱟᱫᱷᱩᱱᱤᱠ ᱡᱩᱜᱽ ᱨᱮ ᱥᱮ ᱱᱤᱛᱟᱜ ᱩᱱᱟᱹᱜ ᱢᱚᱛᱞᱚᱵᱤ ᱫᱩᱱᱤᱭᱟᱹ ᱨᱮ ᱚᱠᱚᱭ ᱦᱚᱸ ᱞᱚᱴᱨᱤ ᱮᱢᱚᱜ ᱵᱟᱝ ᱠᱚ ᱜᱚᱴᱟᱭᱟ ᱟᱨ ᱵᱟᱝ ᱠᱚ ᱮᱢᱚᱜᱼᱟ᱾ ᱪᱮᱫᱟᱜ ᱛᱮ ᱱᱤᱛᱟᱜ ᱫᱩᱱᱤᱭᱟᱹ ᱜᱮ ᱚᱱᱠᱟᱱ ᱜᱮᱭᱟ, ᱡᱩᱫᱤ ᱟᱢ 10 ᱴᱟᱠᱟ ᱦᱚᱸᱭ ᱮᱢᱟᱢ ᱠᱷᱟᱡ, ᱚᱱᱟ 10 ᱴᱟᱠᱟ ᱨᱮᱭᱟᱜ ᱩᱢᱢᱤᱫ ᱩᱱᱤ ᱟᱹᱰᱤ ᱞᱟᱹᱴᱩᱭ ᱫᱚᱦᱚᱭᱟ ᱡᱮ ᱩᱱᱤ ᱟᱢ ᱴᱷᱮᱡ ᱠᱷᱚᱡ ᱚᱱᱟ ᱚᱠᱟ ᱞᱮᱠᱟ ᱨᱩᱯ ᱨᱮᱪᱚ ᱟᱭᱢᱟ ᱢᱟᱨᱟᱝ ᱯᱷᱟᱭᱫᱟᱭ ᱧᱟᱢ ᱨᱩᱣᱟᱹᱲᱟ ᱢᱮᱱᱛᱮ᱾ ᱛᱚ ᱩᱱᱟᱹᱜ ᱢᱚᱛᱞᱚᱵᱤ ᱫᱩᱱᱤᱭᱟᱹ ᱨᱮ 25 ᱞᱟᱠᱷ, 30 ᱞᱟᱠᱷ ᱨᱮᱭᱟᱜ ᱞᱚᱴᱨᱤ ᱚᱠᱚᱭ ᱦᱚᱸ ᱵᱟᱝ ᱠᱚ ᱮᱢᱚᱜᱼᱟ᱾ ᱱᱚᱣᱟ ᱫᱚ ᱢᱤᱫᱴᱟᱝ ᱯᱷᱨᱚᱰ ᱠᱟᱱᱟ, ᱚᱱᱞᱟᱭᱤᱱ ᱯᱷᱨᱚᱰ᱾ ᱟᱨ ᱡᱟᱦᱟᱸ ᱞᱮᱠᱟᱱᱟᱜ OTP ᱜᱮ ᱟᱯᱮᱭᱟᱜ ᱢᱳᱵᱟᱭᱤᱞ ᱨᱮ ᱦᱤᱡᱩᱜ ᱠᱷᱟᱡ, ᱚᱠᱚᱭ ᱵᱟᱲᱟᱭ ᱜᱮᱭᱟ ᱩᱱᱠᱩ ᱢᱟ ᱴᱷᱤᱠ ᱜᱮ, ᱚᱠᱚᱭ ᱵᱟᱯᱮ ᱵᱟᱲᱟᱭ ᱛᱟᱵᱚᱱᱟ ᱩᱱᱠᱩ ᱞᱟᱹᱜᱤᱫ, ᱡᱟᱦᱟᱸᱭᱟᱜ ᱢᱳᱵᱟᱭᱤᱞ ᱨᱮ ᱡᱟᱦᱟᱱᱟᱜ OTP ᱦᱮᱡ ᱮᱱᱟ ᱟᱨ OTP ᱦᱮᱡ ᱛᱟᱭᱱᱚᱢ ᱴᱷᱤᱠ ᱜᱮ ᱠᱚᱞ ᱦᱤᱡᱩᱜ ᱠᱷᱟᱡ ᱟᱨ ᱠᱚ ᱢᱮᱛᱟ ᱯᱮ ᱠᱷᱟᱡ, "ᱱᱚᱣᱟ OTP ᱞᱟᱹᱭ ᱨᱩᱣᱟᱹᱲᱟᱹᱧ ᱢᱮ, ᱟᱢᱟᱜ ᱢᱳᱵᱟᱭᱤᱞ ᱨᱮ OTP ᱪᱟᱞᱟᱣ ᱠᱟᱱᱟ", ᱚᱱᱟ ᱟᱭᱢᱟ ᱞᱮᱠᱟᱱ ᱱᱤᱛ ᱫᱚ ᱤ-ᱥᱨᱚᱢ ᱠᱟᱨᱰ ᱨᱮᱭᱟᱜ ᱨᱮᱡᱤᱥᱴᱨᱮᱥᱚᱱ ᱞᱟᱹᱭ ᱠᱟᱛᱮ ᱦᱚᱸᱠᱚ ᱠᱚᱞ ᱟᱯᱮᱭᱟ, ᱥᱮ ᱵᱷᱮᱠᱥᱤᱱ ᱵᱩᱥᱴᱟᱨ ᱰᱳᱡᱽ ᱨᱮᱭᱟᱜ ᱧᱩᱛᱩᱢ ᱞᱟᱹᱭ ᱠᱟᱛᱮ ᱦᱚᱸᱠᱚ OTP ᱠᱚ ᱠᱚᱭ ᱨᱩᱣᱟᱹᱲ ᱯᱮᱭᱟ᱾ ᱛᱚ ᱟᱞᱚᱯᱮ ᱮᱢᱟ ᱠᱚᱣᱟ᱾ ᱡᱟᱦᱟᱸ ᱞᱮᱠᱟᱱᱟᱜ ᱜᱮ ᱥᱚᱨᱠᱟᱨᱤ ᱭᱳᱡᱽᱱᱟ ᱢᱮᱱᱟᱜᱼᱟ, ᱛᱤᱥ ᱦᱚᱸ OTP ᱫᱚ ᱵᱟᱠᱚ ᱠᱩᱞᱟ᱾ ᱟᱨ ᱡᱩᱫᱤ OTP ᱠᱩᱞ ᱠᱷᱟᱡ, ᱠᱷᱩᱫ ᱟᱡ ᱟᱢ ᱥᱟᱢᱟᱝ ᱨᱮ ᱛᱟᱦᱮᱱᱟ, ᱤᱱᱟᱹ ᱛᱟᱭᱱᱚᱢ ᱜᱮ OTP ᱠᱩᱞᱟ᱾ ᱱᱚᱣᱟ ᱠᱚᱫᱚ ᱡᱩᱫᱤ ᱚᱱᱞᱟᱭᱤᱱ ᱡᱟᱦᱟᱸᱭ OTP ᱠᱩᱞᱮᱫ ᱠᱟᱱ ᱠᱷᱟᱡ ᱟᱨ ᱡᱷᱟᱹᱞ ᱨᱮ ᱛᱟᱦᱮᱱ ᱛᱩᱞᱩᱡ ᱟᱢ ᱯᱷᱳᱱᱟᱢ ᱠᱟᱱᱟ ᱟᱨ ᱟᱢ ᱵᱟᱢ ᱧᱮᱞ ᱯᱟᱦᱪᱟᱱ ᱠᱟᱫᱮ ᱠᱷᱟᱡ ᱟᱨ ᱠᱩᱞᱤᱭᱮᱫ ᱢᱮ ᱠᱷᱟᱡ OTP ᱞᱟᱹᱭᱟᱹᱧ ᱢᱮ, ᱛᱚ ᱱᱚᱣᱟ ᱫᱚ ᱢᱤᱫᱴᱟᱝ ᱯᱷᱨᱚᱰ ᱠᱟᱱᱟ᱾ ᱱᱚᱣᱟ ᱛᱮ ᱪᱮᱫ ᱪᱤᱠᱟᱹᱜ ᱠᱟᱱᱟ, ᱵᱮᱝᱠ ᱮᱠᱟᱣᱩᱱᱴ ᱨᱮᱭᱟᱜ ᱯᱚᱭᱥᱟ ᱡᱚᱛᱚ ᱜᱟᱭᱮᱵ ᱪᱟᱵᱟᱜ ᱠᱟᱱᱟ, ᱥᱮ ᱟᱭᱢᱟ ᱞᱮᱠᱟᱱᱟᱜ ᱰᱮᱴᱟ ᱦᱮᱠ ᱨᱮᱭᱟᱜ ᱦᱚᱸ ᱪᱟᱱᱥ ᱛᱟᱦᱮᱱ ᱠᱟᱱᱟ᱾ ᱥᱮ ᱢᱤᱫ ᱞᱮᱠᱟᱱᱟᱜ ᱠᱚ ᱢᱮᱛᱟᱜᱼᱟ ᱯᱷᱤᱥᱤᱝ, ᱟᱢ ᱫᱚᱭ ᱡᱷᱟᱹᱞᱤ ᱢᱮᱭᱟ ᱦᱟᱱᱟ ᱱᱟᱣᱟ ᱞᱟᱹᱭ ᱠᱟᱛᱮ, ᱟᱨ ᱟᱢ ᱛᱮᱜᱮ ᱯᱚᱭᱥᱟᱢ ᱮᱢᱟᱭᱟ᱾ ᱚᱱᱠᱟᱱᱟᱜ ᱟᱭᱢᱟ ᱟᱭᱢᱟ ᱜᱷᱚᱴᱚᱱᱟ ᱧᱮᱞ ᱧᱟᱢ ᱠᱟᱱᱟ᱾ ᱛᱚ ᱱᱤᱭᱟᱹ ᱜᱮ ᱰᱮᱰ ᱤᱱᱯᱷᱚᱨᱢᱮᱥᱚᱱ ᱛᱟᱦᱮᱸ ᱠᱟᱱᱟ᱾ ᱪᱮᱫ ᱞᱮᱠᱟ ᱟᱯᱮ ᱯᱮ ᱵᱩᱡᱷᱟᱹᱣ ᱠᱮᱫᱟ, ᱚᱱᱟ ᱫᱚ ᱠᱚᱢᱮᱱᱴ ᱠᱟᱛᱮ ᱞᱟᱹᱭᱟᱹᱧ ᱯᱮ᱾ ᱟᱨ ᱨᱮᱸᱜᱮᱡ ᱦᱚᱲᱟᱜ ᱪᱮᱱᱮᱞ ᱠᱟᱱᱟ, ᱚᱱᱟ ᱤᱭᱟᱹᱛᱮ ᱥᱟᱵᱥᱠᱨᱟᱭᱤᱵ ᱠᱟᱜ ᱯᱮ ᱱᱟᱦᱟᱜ, ᱟᱨ ᱵᱷᱤᱰᱤᱭᱳ ᱞᱟᱭᱤᱠ, ᱠᱚᱢᱮᱱᱴ ᱟᱨ ᱥᱮᱭᱟᱨ ᱟᱞᱚ ᱯᱮ ᱦᱤᱲᱤᱧ ᱛᱟᱵᱚᱱᱟ᱾